ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱛᱤᱦᱤᱧ ᱡᱚᱛᱚ ᱠᱷᱚᱱ ᱢᱟᱨᱟᱝ ᱠᱷᱚᱵᱚᱨ ᱞᱟᱹᱭ ᱜᱟᱱᱚᱜᱚᱜᱼᱟ ᱦᱚᱲ ᱦᱚᱯᱚᱱ ᱴᱷᱮᱱ, ᱢᱮᱱᱫᱚ ᱣᱮᱥᱴ ᱵᱮᱝᱜᱚᱞ ᱨᱮ ᱡᱟᱦᱟᱸ ᱞᱮᱠᱟ KG two PG ᱦᱟᱹᱵᱤᱡ ᱥᱟᱱᱛᱟᱲᱤ ᱛᱮ ᱚᱞ ᱯᱟᱲᱦᱟᱣ ᱮᱛᱚᱦᱚᱵ ᱟᱠᱟᱱᱟ, ᱡᱟᱦᱟᱸ ᱨᱮᱫᱚ ᱚᱞ ᱪᱤᱠᱤ ᱞᱤᱯᱤ ᱛᱮᱜᱮ ᱚᱞ ᱯᱟᱲᱦᱟᱣ ᱪᱟᱞᱟᱜ ᱠᱟᱱᱟ᱾ ᱴᱷᱤᱠ ᱳᱰᱤᱥᱟ, ᱡᱷᱟᱲᱠᱷᱚᱸᱰ ᱨᱮᱦᱚᱸ ᱱᱚᱝᱠᱟᱱᱟᱜ ᱠᱟᱹᱢᱤ ᱦᱚᱨᱟ ᱧᱮᱞ ᱧᱟᱢ ᱟᱠᱟᱱᱟ, ᱢᱮᱱᱠᱷᱟᱱ ᱵᱷᱮᱜᱟᱨ ᱢᱤᱫᱴᱟᱝ ᱪᱤᱛᱟᱹᱨ ᱡᱷᱟᱲᱠᱷᱚᱸᱰ ᱨᱮᱱᱟᱜ ᱥᱟᱱᱛᱟᱞ ᱯᱟᱨᱜᱟᱱᱟ ᱨᱮ᱾ ᱥᱟᱱᱛᱟᱞ ᱯᱟᱨᱜᱟᱱᱟ ᱨᱮ ᱱᱚᱣᱟ ᱚᱞ ᱪᱤᱠᱤ ᱨᱮᱱᱟᱜ ᱨᱟᱯᱟᱪᱟᱜ ᱢᱩᱪᱟᱹᱫᱚᱜ ᱨᱮᱱᱟᱜ ᱧᱩᱛᱩᱢ ᱜᱮ ᱵᱟᱭ ᱦᱟᱛᱟᱣ ᱮᱫᱟ᱾ ᱢᱮᱱᱫᱚ ᱛᱮᱦᱮᱧ ᱟᱨᱦᱚᱸ ᱫᱚᱦᱲᱟ ᱜᱟᱨ ᱛᱮ ᱧᱮᱞᱚᱜᱚᱜ ᱠᱟᱱᱟ ᱥᱟᱱᱛᱟᱞ ᱯᱟᱨᱜᱟᱱᱟ ᱨᱮᱱᱟᱜ ᱫᱩᱢᱠᱟᱹ ᱨᱮ ᱚᱞ ᱪᱤᱠᱤ ᱨᱮᱱᱟᱜ ᱵᱤᱨᱳᱫᱷ ᱮᱫᱟ ᱠᱚ ᱯᱟᱹᱴᱷᱩᱣᱟᱹ ᱠᱚ᱾ ᱩᱱᱠᱩ ᱠᱚᱣᱟᱜ ᱢᱮᱱ ᱠᱟᱱ ᱛᱟᱠᱚᱣᱟ ᱡᱮ ᱵᱟᱝᱢᱟ ᱚᱞ ᱪᱤᱠᱤ ᱚᱥᱩᱫᱽᱫᱷᱤ ᱜᱮᱭᱟ, ᱚᱞ ᱪᱤᱠᱤ ᱛᱮ ᱥᱟᱱᱛᱟᱲᱟᱜ ᱥᱟᱱᱟᱢ ᱨᱚᱲ ᱵᱟᱝ ᱯᱩᱥᱴᱟᱹᱜ ᱠᱟᱱᱟ᱾ ᱡᱩᱫᱤᱭᱳ ᱱᱚᱰᱮ ᱥᱟᱱᱛᱟᱲ ᱦᱚᱯᱚᱱᱟᱜ ᱢᱮᱱ ᱥᱮ ᱚᱞ ᱪᱤᱠᱤ ᱫᱚᱨᱚᱫᱤᱭᱟᱹ, ᱚᱞ ᱪᱤᱠᱤ ᱵᱟᱰᱟᱭᱟᱱ ᱦᱚᱲ ᱠᱚᱣᱟᱜ ᱢᱮᱱ ᱠᱟᱱᱟ ᱡᱮ ᱴᱷᱟᱢ ᱴᱷᱟᱢ ᱥᱟᱱᱛᱟᱲᱤ ᱛᱮ ᱡᱟᱦᱟᱸ ᱨᱚᱲ ᱠᱟᱱᱟ, ᱚᱱᱟ ᱴᱷᱟᱢ ᱴᱷᱟᱢ ᱚᱞᱚᱜᱚᱜᱼᱟ ᱚᱞ ᱪᱤᱠᱤ ᱛᱮ᱾ ᱢᱮᱱᱠᱷᱟᱱ ᱮᱱ ᱨᱮᱦᱚᱸ ᱫᱩᱢᱠᱟᱹ ᱨᱮ ᱱᱚᱣᱟ ᱨᱮᱱᱟᱜ ᱵᱤᱨᱳᱫᱷ ᱯᱨᱚᱫᱚᱨᱥᱚᱱ ᱛᱮᱦᱮᱧ ᱨᱮᱦᱲᱟ ᱠᱟᱹᱢᱤ ᱦᱚᱨᱟ ᱪᱟᱞᱟᱜ ᱠᱟᱱᱟ᱾ ᱚᱠᱟ ᱚᱞ ᱪᱤᱠᱤ ᱠᱚ ᱵᱮᱱᱟᱣ ᱟᱠᱟᱫ, ᱚᱱᱟ ᱫᱚ ᱮᱠᱮᱱ 30ᱴᱤ ᱚᱠᱠᱷᱚᱨ ᱜᱮ ᱢᱮᱱᱟᱜᱼᱟ᱾ ᱚᱠᱠᱷᱚᱨ ᱢᱚᱛᱞᱚᱵ ᱥᱚᱵᱫ, ᱚᱠᱟ ᱠᱚ ᱢᱮᱛᱟᱜ ᱠᱟᱱ ᱥᱟᱱᱛᱟᱲᱤ ᱛᱮ᱾ 30ᱴᱤ ᱥᱚᱵᱫ ᱛᱮ ᱟᱵᱚᱣᱟᱜ ᱥᱟᱱᱛᱟᱲᱤ ᱨᱚᱲ ᱞᱟᱸᱫᱟ ᱥᱮ ᱟᱹᱨᱤᱪᱟᱹᱞᱤ ᱨᱮ ᱚᱠᱟ ᱵᱚᱱ ᱵᱮᱣᱦᱟᱨᱟ, ᱚᱱᱟ ᱠᱚ ᱠᱟᱛᱷᱟ ᱫᱚ ᱵᱟᱝ ᱯᱩᱥᱴᱟᱹᱜᱼᱟ᱾ ᱚᱱᱟ ᱤᱭᱟᱹᱛᱮ ᱟᱵᱚᱣᱟᱜ ᱚᱠᱟ ᱫᱮᱣᱱᱟᱜᱽᱨᱤ ᱞᱤᱯᱤ ᱪᱟᱞᱟᱜ ᱠᱟᱱ, ᱱᱚᱣᱟ ᱨᱮᱫᱚ 59ᱴᱤ, ᱞᱟᱦᱟᱛᱮ ᱟᱵᱚᱨᱮᱱ ᱵᱚᱠᱛᱟ ᱠᱚ ᱞᱟᱹᱭ ᱠᱮᱫᱟ 45ᱴᱤ, ᱵᱟᱝ, 59ᱴᱤ ᱢᱮᱱᱟᱜᱼᱟ, ᱭᱟᱱᱤ 59᱾ ᱟᱫᱚᱧ ᱢᱮᱱ ᱠᱮᱭᱟ ᱢᱤᱫᱴᱤᱡ ᱜᱮ ᱠᱚᱢᱟ, ᱟᱨ ᱵᱟᱠᱷᱟᱡ 30ᱴᱤ ᱠᱷᱚᱡ ᱰᱚᱵᱚᱞ, ᱡᱟᱥᱴ 60᱾ ᱟᱫᱚ 30ᱴᱤ ᱥᱚᱵᱫ ᱛᱮ ᱟᱵᱚᱣᱟᱜ ᱥᱟᱱᱛᱟᱲᱤ ᱨᱚᱲ ᱫᱚ ᱵᱟᱝ ᱯᱩᱥᱴᱟᱹᱜᱼᱟ᱾ ᱡᱮᱞᱮᱠᱟ ᱢᱤᱫ ᱵᱟᱨ ᱠᱟᱛᱷᱟᱧ ᱞᱟᱹᱭ ᱵᱚᱱᱟ, ᱡᱮᱞᱮᱠᱟ ᱵᱚ ᱢᱮᱱ ᱠᱮᱭᱟ ᱫᱟᱜ, ᱫᱟᱜ ᱫᱚ ᱚᱞ ᱪᱤᱠᱤ ᱫᱚ ᱵᱟᱝ ᱯᱩᱥᱴᱟᱹᱜᱼᱟ᱾ ᱩᱱᱠᱩ ᱫᱚᱠᱚ ᱚᱞᱟ ᱠᱚ ᱡᱟᱭᱜᱟ ᱨᱮ, ᱚᱠᱟ ᱫᱚ ᱠᱮᱪᱮᱫ ᱟᱫᱷᱟ ᱠᱚᱵᱚ ᱢᱮᱱᱮᱫ ᱠᱟᱱᱟ, ᱚᱱᱟ ᱡᱟᱭᱜᱟ ᱨᱮᱫᱚ ᱩᱱᱠᱩ ᱫᱚᱠᱚ ᱢᱮᱱᱟ ᱜᱚ ᱠᱚ ᱚᱞᱟ, ᱜᱚ᱾ ᱟᱫᱚ ᱚᱱᱟ ᱫᱚᱠᱚ ᱢᱮᱱᱟ ᱫᱟᱜ᱾ ᱫᱟᱜ ᱫᱚ ᱵᱟᱠᱚ ᱨᱚᱲᱟ᱾ ᱟᱨ ᱚᱞ ᱪᱤᱠᱤ ᱛᱮ ᱵᱟᱝ ᱚᱞᱚᱜᱚᱜᱼᱟ ᱫᱟᱜ ᱦᱚᱸ᱾ ᱚᱞ ᱪᱤᱠᱤ ᱛᱮ ᱚᱞᱚᱜᱚᱜᱼᱟ ᱫᱟᱜ᱾ ᱟᱫᱚ ᱟᱵᱚᱣᱟᱜ ᱵᱷᱟᱥᱟ ᱱᱚᱰᱮ ᱜᱮ ᱵᱮᱲᱵᱟᱜ ᱮᱱᱟ᱾ ᱫᱟᱜ ᱢᱟᱱᱮ ᱪᱮᱫ ᱫᱟᱜ ᱦᱩᱭᱱᱟ? ᱡᱟᱦᱟᱱᱟᱜ ᱮᱢ ᱫᱟᱜ ᱠᱮᱫ ᱥᱮ ᱠᱤᱪᱨᱤᱡ ᱨᱮ ᱫᱟᱜ ᱟᱠᱟᱱ, ᱚᱱᱟ ᱵᱚ ᱢᱮᱱᱟ ᱫᱟᱜ ᱟᱠᱟᱱᱟ᱾ ᱢᱮᱱᱠᱷᱟᱱ ᱩᱱᱠᱩ ᱫᱚ ᱫᱟᱜ ᱫᱚᱠᱚ ᱢᱮᱱᱟ ᱫᱟᱜ᱾ ᱟᱫᱚ ᱛᱤᱦᱤᱧ ᱟᱵᱚᱣᱟᱜ ᱛᱤᱱᱟᱹᱜ ᱢᱚᱡᱽ ᱟᱹᱨᱤᱪᱟᱹᱞᱤ ᱨᱚᱲ ᱞᱟᱸᱫᱟ ᱢᱮᱱᱟᱜ ᱛᱟᱵᱚᱱᱟ, ᱱᱚᱣᱟ ᱫᱚ ᱵᱮᱲᱵᱟᱜᱚᱜ ᱛᱟᱵᱚᱱᱟ᱾ ᱫᱟᱜ ᱮᱢ ᱢᱮᱱ ᱠᱷᱟᱡ ᱫᱟᱜ᱾ ᱟᱫᱚ ᱚᱱᱠᱟ ᱜᱮ ᱤᱧ ᱦᱚᱸ ᱵᱟᱹᱱᱩᱜᱼᱟ, ᱧᱚ ᱦᱚᱸ ᱵᱟᱹᱱᱩᱜᱼᱟ ᱚᱱᱟ ᱨᱮᱫᱚ᱾ ᱧᱚ ᱥᱟᱵ ᱚᱠᱟ ᱫᱚ ᱦᱮᱱᱟᱜᱼᱟ, ᱚᱞ ᱪᱤᱠᱤ ᱨᱮᱫᱚ ᱵᱟᱹᱱᱩᱜᱼᱟ᱾ ᱚᱠᱟ ᱫᱚ ᱧᱚ ᱵᱚ ᱯᱟᱲᱦᱟᱣᱮᱫ ᱠᱟᱱ, ᱤᱧ ᱫᱚ ᱧᱚ ᱚᱞᱚᱜ ᱠᱟᱱᱟ, ᱤᱧ᱾ ᱢᱮᱱᱠᱷᱟᱱ ᱩᱱᱠᱩ ᱫᱚ ᱤᱧ ᱫᱚ ᱵᱟᱝ ᱚᱞᱚᱜᱚᱜᱼᱟ ᱚᱞ ᱪᱤᱠᱤ ᱛᱮᱫᱚ᱾ ᱚᱞ ᱪᱤᱠᱤ ᱛᱮᱫᱚ ᱚᱞᱚᱜᱼᱟ ᱤᱧ, ᱜᱚ ᱠᱚ ᱚᱞᱟ, ᱜᱚ, ᱤᱧ, ᱤᱧ ᱢᱟᱱᱮ ᱜᱚ, ᱥᱮ ᱟᱹᱞᱤᱧ, ᱟᱹᱞᱤᱧ ᱠᱚ ᱚᱞᱟ᱾ ᱟᱫᱚ ᱟᱹᱞᱤᱧ ᱫᱚ, ᱱᱚᱣᱟ ᱫᱚ ᱵᱟᱨ ᱦᱚᱲᱟᱜ ᱥᱚᱵᱫ ᱦᱩᱭᱱᱟ᱾ ᱱᱚᱣᱟ ᱫᱚ ᱫᱤᱵᱤᱵᱚᱪᱚᱱ ᱨᱮᱭᱟᱜ ᱵᱮᱵᱚᱦᱟᱨ ᱦᱩᱭᱱᱟ᱾ ᱡᱟᱶᱟᱭ ᱠᱚᱲᱟ ᱵᱟᱹᱦᱩ ᱠᱩᱲᱤ ᱟᱵᱮᱱ ᱟᱹᱞᱤᱧ ᱵᱚᱱ ᱢᱮᱛᱟ ᱠᱚᱣᱟ᱾ ᱢᱮᱱᱠᱷᱟᱱ ᱟᱵᱚ ᱫᱚ ᱥᱤᱝᱜᱮᱞ ᱯᱟᱨᱥᱚᱱ ᱫᱚ ᱥᱤᱝᱜᱮᱞ ᱜᱮᱵᱚᱱ ᱦᱚᱦᱚ ᱠᱚᱣᱟ, ᱟᱢ ᱫᱚ, ᱤᱧ ᱫᱚ᱾ ᱟᱨ ᱩᱱᱠᱩ ᱫᱚ ᱡᱟᱦᱟᱸᱭ ᱜᱮ ᱟᱹᱞᱤᱧ, ᱟᱵᱮᱱ᱾ ᱛᱚᱵᱮ ᱟᱨ ᱜᱚᱢᱠᱮ, ᱚᱠᱟᱱᱟᱢ ᱜᱚᱢᱠᱮ? ᱡᱚᱛᱚ ᱜᱮ ᱜᱚᱢᱠᱮ᱾ ᱟᱵᱚ ᱫᱚ ᱡᱟᱶᱟᱭ ᱜᱚᱢᱠᱮ ᱜᱮ ᱜᱚᱢᱠᱮ ᱵᱚᱱ ᱢᱮᱛᱟ ᱠᱚᱣᱟ᱾ ᱱᱚᱣᱟ ᱫᱚ ᱢᱤᱫᱴᱮᱡ ᱩᱯᱟᱫᱷᱤ ᱠᱟᱱᱟ, ᱟᱹᱰᱤ ᱢᱟᱨᱟᱝ ᱩᱯᱟᱫᱷᱤ ᱠᱟᱱᱟ᱾ 1949 ᱨᱮ, 1939 ᱨᱮ ᱚᱠᱟ ᱫᱚ ᱡᱚᱭᱯᱟᱞ ᱥᱤᱝ ᱢᱩᱱᱰᱟ, ᱚᱠᱟ ᱫᱚ ᱱᱩᱭ ᱫᱚ ᱵᱤᱫᱮᱥ ᱠᱷᱚᱱ ᱦᱮᱡ ᱞᱮᱱᱟ, ᱠᱨᱤᱠᱮᱴ ᱮ ᱜᱟᱛᱮᱜ ᱠᱟᱱ ᱛᱟᱦᱮᱸᱱᱟ ᱩᱱᱨᱮ, ᱟᱹᱫᱤᱵᱟᱹᱥᱤ ᱢᱟᱦᱟᱥᱚᱵᱷᱟ ᱨᱮᱱ ᱚᱫᱷᱭᱚᱠᱥ ᱠᱚ ᱵᱮᱱᱟᱣ ᱫᱮ ᱛᱟᱦᱮᱸᱱᱟ᱾ 1939 ᱨᱮ ᱢᱟᱨᱟᱝ ᱜᱚᱢᱠᱮ ᱨᱮᱭᱟᱜ ᱩᱯᱟᱫᱷᱤ ᱠᱚ ᱮᱢᱟᱫᱮ ᱛᱟᱦᱮᱸᱱᱟ ᱨᱟᱸᱪᱤ ᱨᱮ, ᱦᱤᱱᱫᱯᱤᱲᱤ ᱨᱮ᱾ ᱩᱱᱨᱮ ᱚᱱᱟ ᱫᱚ ᱟᱹᱰᱤ ᱢᱟᱨᱟᱝ ᱩᱯᱟᱫᱷᱤ ᱠᱟᱱᱟ, ᱥᱚᱢᱢᱟᱱ ᱠᱚ ᱮᱢᱟᱫᱮᱭᱟ ᱡᱮ ᱩᱱᱤ ᱫᱚ ᱜᱚᱢᱠᱮ ᱢᱮᱱ ᱠᱟᱛᱮ, ᱢᱟᱨᱟᱝ ᱜᱚᱢᱠᱮ ᱢᱮᱱ ᱠᱟᱛᱮ ᱩᱱᱤ ᱢᱤᱫᱴᱮᱡ ᱩᱯᱟᱫᱷᱤ ᱠᱚ ᱮᱢᱟᱫᱮᱭᱟ᱾ ᱟᱫᱚ ᱛᱮᱦᱮᱧ ᱱᱩᱠᱩ ᱵᱩᱜᱲᱤ ᱥᱮ ᱚᱞᱪᱤᱠᱤ ᱛᱮᱵᱚ ᱢᱮᱱ ᱠᱮᱭᱟ, ᱡᱚᱛᱚ ᱜᱮ ᱜᱚᱢᱠᱮ, ᱯᱷᱟᱞᱱᱟ ᱜᱚᱢᱠᱮ, ᱯᱷᱟᱞᱱᱟ ᱜᱚᱢᱠᱮ, ᱯᱷᱟᱞᱱᱟ ᱜᱚᱢᱠᱮ᱾ ᱟᱫᱚ ᱡᱚᱛᱚ ᱜᱮ ᱩᱱᱠᱩ ᱨᱮᱱ ᱡᱟᱶᱟᱭ ᱜᱚᱢᱠᱮ ᱠᱚ ᱦᱩᱭᱮᱱ ᱛᱟᱠᱚᱣᱟ᱾ ᱛᱤᱱᱟᱹᱜ ᱠᱩᱲᱤ ᱦᱮᱱᱟᱜ ᱠᱚ ᱛᱟᱠᱚᱣᱟ, ᱡᱚᱛᱚ ᱡᱟᱶᱟᱭ ᱜᱚᱢᱠᱮ᱾ ᱟᱫᱚ ᱱᱚᱣᱟ ᱫᱚ ᱥᱟᱫᱷᱟᱨᱚᱱ ᱵᱚᱞᱤᱪᱟᱞᱤ ᱵᱷᱟᱥᱟ ᱠᱟᱱᱟ᱾ ᱟᱫᱚ ᱥᱟᱫᱷᱟᱨᱚᱱ ᱵᱚᱞᱤᱪᱟᱞᱤ ᱵᱷᱟᱥᱟ ᱡᱩᱫᱤ ᱱᱚᱣᱟ ᱟᱵᱮᱱ ᱟᱹᱞᱤᱧ ᱟᱨ ᱜᱚᱢᱠᱮ ᱢᱮᱥᱟᱞᱚᱜ ᱠᱷᱟᱡ, ᱛᱚᱵᱮ ᱟᱵᱚ ᱫᱚ ᱥᱚᱢᱢᱟᱱ ᱥᱮ ᱚᱠᱚᱭ ᱵᱚᱱ ᱤᱡᱽᱡᱚᱛ ᱠᱚᱣᱟ? ᱡᱳᱨ ᱠᱚᱫᱚᱢ ᱛᱮ ᱛᱮᱦᱮᱧ ᱫᱩᱢᱠᱟ ᱨᱮ ᱱᱚᱣᱟ ᱨᱮᱱᱟᱜ ᱵᱤᱨᱳᱫᱷ ᱪᱟᱞᱟᱜ ᱠᱟᱱᱟ᱾ ᱢᱮᱱᱠᱷᱟᱱ ᱱᱚᱣᱟ ᱵᱟᱵᱚᱛ ᱛᱮ ᱮᱢᱮᱞᱮ ᱨᱟᱢᱫᱟᱥ ᱥᱚᱨᱮᱱ ᱪᱮᱫ ᱮ ᱢᱮᱱ ᱠᱟᱫᱟ, ᱟᱸᱡᱚᱢ ᱟᱵᱚᱱ, ᱡᱮ ᱱᱚᱣᱟ ᱚᱞ ᱪᱤᱠᱤ ᱞᱤᱯᱤ ᱨᱮᱱᱟᱜ ᱵᱤᱨᱳᱫᱷ ᱞᱟᱹᱠᱛᱤ ᱠᱟᱱᱟ ᱥᱮ ᱵᱟᱝ ᱠᱟᱱᱟ, ᱪᱮᱫ ᱮ ᱢᱮᱱ ᱠᱟᱫᱟ, ᱟᱸᱡᱚᱢ ᱟᱵᱚᱱ᱾ ᱡᱟᱦᱟᱸ ᱛᱮ ᱚᱞ ᱪᱤᱠᱤ ᱨᱮᱱᱟᱜ ᱠᱟᱛᱷᱟ ᱦᱩᱭᱩᱜ ᱠᱟᱱᱟ, ᱵᱷᱟᱨᱚᱛ ᱥᱚᱝᱵᱤᱫᱷᱟᱱ ᱨᱮ 8ᱣᱤ ᱥᱤᱰᱩᱞ ᱨᱮ ᱢᱮᱱᱟᱜᱼᱟ, ᱟᱹᱜᱩ ᱟᱠᱟᱫᱟ ᱠᱚ, ᱢᱟᱱᱱᱚᱛᱟ ᱧᱟᱢ ᱟᱠᱟᱫᱟᱭ᱾ ᱟᱫᱚ ᱚᱱᱟ ᱦᱤᱥᱟᱹᱵ ᱛᱮ ᱚᱞ ᱪᱤᱠᱤ, ᱥᱟᱱᱛᱟᱞᱤ ᱵᱷᱟᱥᱟ ᱚᱞ ᱪᱤᱠᱤ ᱞᱤᱯᱤ, ᱡᱟᱦᱟᱸ ᱨᱮ ᱥᱟᱱᱛᱟᱞ ᱵᱮᱞᱴ ᱦᱮᱱᱟᱜ, ᱥᱟᱱᱛᱟᱞ ᱪᱷᱮᱛᱨᱚ ᱦᱮᱱᱟᱜ ᱠᱚᱣᱟ, ᱚᱱᱟ ᱢᱟ ᱞᱟᱹᱜᱩ ᱫᱚᱨᱠᱟᱨ ᱠᱟᱱᱟ᱾ ᱡᱟᱦᱟᱸ ᱞᱮᱠᱟᱛᱮ 2016 ᱨᱮ ᱚᱞᱪᱤᱠᱤ ᱞᱤᱯᱤ ᱛᱮ ᱱᱚᱰᱮ ᱯᱩᱨᱵᱚᱨᱛᱤ ᱥᱚᱨᱠᱟᱨ 3 ᱠᱞᱟᱥ ᱫᱷᱟᱹᱨᱤᱡ, 1 ᱴᱩ 3 ᱠᱞᱟᱥ ᱫᱷᱟᱹᱨᱤᱡ ᱚᱞᱪᱤᱠᱤ ᱞᱤᱯᱤ ᱛᱮ ᱯᱩᱥᱛᱚᱠ ᱮ ᱪᱷᱟᱯᱟᱣ ᱞᱮᱫᱟ ᱟᱨ ᱯᱩᱨᱟᱹ ᱨᱟᱡᱽ ᱨᱮ ᱦᱟᱹᱴᱤᱧ ᱦᱚᱸ ᱦᱟᱹᱴᱤᱧ ᱞᱮᱫᱟᱭ᱾ ᱛᱚ ᱠᱟᱛᱷᱟ ᱦᱩᱭᱩᱜ ᱠᱟᱱᱟ ᱡᱮ ᱡᱟᱦᱟᱸᱭ ᱜᱮ ᱥᱚᱨᱠᱟᱨ ᱱᱤᱭᱟᱹ ᱞᱟᱦᱟᱛᱮ ᱛᱟᱦᱮᱸ ᱠᱟᱱᱟᱭ, ᱩᱱᱤ ᱛᱚ ᱢᱟᱱᱱᱚᱛᱟ ᱮᱢ ᱞᱮᱫᱟᱭ, ᱯᱩᱥᱛᱚᱠ ᱢᱟ ᱪᱷᱟᱯᱟᱣ ᱞᱮᱫᱟᱭ, ᱥᱠᱩᱞ ᱨᱮ ᱵᱟᱸᱴᱟᱣ ᱞᱮᱫᱟᱭ᱾ ᱱᱤᱛᱚᱝ ᱠᱟᱛᱷᱟ ᱦᱩᱭᱩᱜ ᱠᱟᱱᱟ, ᱠᱤᱪᱷᱩ ᱜᱟᱱ ᱢᱤᱫ ᱯᱟᱦᱴᱟ ᱡᱟᱦᱟᱸ ᱩᱱᱠᱩ ᱨᱳᱢᱟᱱ ᱠᱚ ᱠᱷᱚᱡᱚᱜ ᱠᱟᱱᱟ, ᱛᱚ ᱨᱳᱢᱟᱱ ᱨᱮᱭᱟᱜ ᱦᱚᱸ ᱛᱚ ᱚᱠᱚᱭ ᱢᱟᱠᱚ ᱵᱤᱨᱳᱫᱷᱮᱜᱼᱟ᱾ ᱡᱟᱦᱟᱸ ᱚᱞᱪᱤᱠᱤ ᱡᱟᱦᱟᱸ ᱟᱴᱷᱣᱤ ᱤᱭᱟᱹᱨᱮ ᱫᱚᱨᱡᱽ ᱢᱮᱱᱟᱜᱼᱟ, ᱛᱚ ᱚᱱᱟ ᱛᱚ ᱞᱟᱹᱜᱩ ᱫᱚᱨᱠᱟᱨ ᱟᱨ ᱨᱳᱢᱟᱱ ᱦᱩᱭ ᱫᱚᱨᱠᱟᱨ᱾ ᱱᱚᱣᱟ ᱨᱮᱢᱟ ᱠᱳᱱᱳ ᱵᱤᱵᱟᱫ ᱠᱷᱟᱲᱟ ᱨᱮᱭᱟᱜ ᱫᱚᱨᱠᱟᱨ ᱵᱟᱹᱱᱩᱜᱼᱟ᱾ ᱟᱨ ᱡᱟᱦᱟᱸ ᱦᱤᱥᱟᱹᱵ ᱛᱮ ᱟᱞᱮ ᱱᱚᱣᱟ ᱟᱞᱮ ᱯᱟᱦᱴᱟ, ᱠᱚᱞᱦᱟᱱ ᱯᱟᱦᱴᱟ ᱫᱚ ᱯᱩᱨᱟᱹ 100% ᱱᱚᱛᱮ ᱫᱚ ᱱᱤᱡᱮ ᱛᱮᱜᱮ ᱜᱚᱴᱟ ᱟᱹᱛᱩ ᱟᱹᱛᱩ ᱠᱚ ᱥᱠᱩᱞ ᱠᱚ ᱪᱟᱞᱟᱣ ᱮᱫᱟ, ᱯᱟᱲᱦᱟᱣᱮᱫ ᱠᱚᱣᱟ ᱠᱚ᱾ ᱟᱹᱰᱤᱜᱟᱱ ᱤᱭᱟᱹ ᱜᱮ, ᱴᱟᱴᱟ ᱠᱳᱢᱯᱟᱱᱤ ᱜᱮ CSR ᱢᱟᱫᱽᱫᱷᱚᱢ ᱛᱮ ᱯᱩᱨᱟᱹ ᱨᱟᱡᱽ ᱨᱮ ᱚᱞᱪᱤᱠᱤ ᱛᱮ ᱢᱟᱪᱮᱫ ᱮ ᱤᱭᱟᱹ ᱟᱠᱟᱫ ᱠᱚᱣᱟᱭ᱾ ᱚᱱᱟ, ᱱᱚᱣᱟ ᱦᱚᱸ, ᱤᱭᱟᱹ, ᱟᱹᱛᱩ ᱟᱹᱛᱩ ᱴᱤᱭᱩᱥᱚᱱ ᱞᱮᱠᱟ, ᱯᱨᱟᱭᱵᱷᱮᱴ ᱞᱮᱠᱟ, ᱠᱳᱪᱤᱝ ᱥᱮᱱᱴᱟᱨ ᱞᱮᱠᱟ ᱪᱟᱞᱟᱣ ᱮᱫᱟ, ᱯᱩᱭᱥᱟᱹ ᱮᱢᱟ ᱠᱟᱱᱟ᱾ ᱟᱞᱮ ᱠᱚᱞᱦᱟᱱ ᱨᱮᱜᱮ ᱠᱚᱢ ᱥᱮ ᱠᱚᱢ 1-1.5 ᱦᱟᱡᱟᱨ ᱢᱟᱪᱮᱫ ᱮ ᱴᱟᱴᱟ ᱯᱟᱦᱴᱟ, ᱤᱭᱟᱹ ᱠᱚ ᱯᱟᱦᱴᱟ, CSR ᱯᱟᱦᱴᱟ ᱠᱷᱚᱱᱟᱜ ᱚᱸᱰᱮ ᱤᱭᱟᱹ ᱮᱢᱟ ᱠᱚ, ᱥᱚᱦᱭᱳᱜᱽ ᱡᱳᱜᱽᱫᱟᱱ ᱮᱢᱟ ᱠᱚ ᱠᱟᱱᱟᱭ᱾ ᱛᱚ ᱠᱟᱛᱷᱟ ᱱᱚᱣᱟ ᱦᱩᱭᱩᱜ ᱠᱟᱱᱟ ᱡᱮ ᱵᱤᱨᱳᱫᱷ ᱫᱚ ᱚᱠᱚᱭ ᱦᱚᱸ ᱵᱤᱨᱳᱫᱷ ᱫᱚ ᱵᱟᱹᱱᱩᱜᱼᱟ᱾ ᱡᱟᱦᱟᱸᱭ ᱵᱟᱭ ᱠᱩᱥᱤᱭᱟᱜ ᱠᱟᱱᱟ ᱩᱱᱤ ᱫᱚ ᱟᱞᱚᱭ ᱯᱟᱲᱦᱟᱣ ᱢᱟ, ᱩᱱᱤ ᱫᱚ ᱨᱳᱢᱟᱱ ᱢᱟᱭ᱾ ᱞᱮᱠᱤᱱ ᱡᱟᱦᱟᱸᱭ ᱠᱩᱥᱤᱭᱟᱜ ᱠᱟᱱᱟᱭ, ᱟᱞᱮ ᱥᱮᱫ ᱪᱤᱠᱟᱹᱛᱮ ᱩᱲᱤᱥᱥᱟ ᱥᱩᱨ ᱜᱮᱭᱟ, ᱯᱚᱱᱰᱤᱛ ᱨᱚᱜᱷᱩᱱᱟᱛᱷ ᱢᱩᱨᱢᱩ ᱟᱹᱛᱩ ᱥᱩᱨ ᱜᱮᱭᱟ᱾ ᱟᱨ ᱩᱱᱤᱭᱟᱜ ᱡᱟᱱᱟᱢ ᱢᱟᱦᱟ ᱟᱹᱰᱤ ᱡᱟᱸᱠ ᱡᱚᱢᱚᱠ ᱠᱚ ᱢᱟᱱᱟᱣᱟ ᱯᱨᱚᱛᱮᱠ ᱵᱚᱪᱷᱚᱨ᱾ ᱛᱚ ᱚᱱᱟ ᱦᱤᱥᱟᱹᱵ ᱛᱮ ᱚᱞ ᱪᱤᱠᱤ ᱞᱟᱹᱜᱤᱫ ᱦᱚᱸ ᱯᱚᱱᱰᱤᱛ ᱨᱚᱜᱷᱩᱱᱟᱛᱷ ᱢᱩᱨᱢᱩ ᱟᱹᱛᱩ ᱟᱹᱛᱩ ᱫᱟᱬᱟ ᱠᱟᱛᱮᱫ ᱦᱩᱰᱤᱧ ᱦᱩᱰᱤᱧ ᱥᱚᱨᱴ ᱰᱨᱟᱢᱟ ᱢᱟᱫᱽᱫᱷᱚᱢ ᱛᱮ ᱡᱮ ᱚᱞ ᱪᱤᱠᱤ ᱫᱚ ᱪᱮᱫ ᱠᱟᱱᱟ, ᱟᱹᱫᱤᱵᱟᱹᱥᱤᱭᱟᱜ ᱢᱮᱫ ᱠᱟᱱᱟ, ᱱᱚᱣᱟ ᱠᱚ ᱢᱮᱱ ᱤᱭᱟᱹ ᱠᱟᱛᱮᱫ ᱯᱨᱚᱪᱟᱨ ᱞᱮᱫᱟᱭ᱾ ᱟᱨ ᱚᱱᱟ ᱦᱤᱥᱟᱹᱵ ᱛᱮ ᱱᱤᱛᱚᱜ ᱡᱚᱠᱷᱚᱱ ᱥᱚᱝᱵᱤᱫᱷᱟᱱ ᱨᱮ ᱫᱚᱨᱡᱟ ᱧᱟᱢ ᱟᱠᱟᱱᱟ, ᱟᱨ ᱚᱱᱟ ᱯᱟᱲᱦᱟᱣ ᱦᱩᱭᱩᱜ ᱠᱟᱱᱟ᱾ ᱡᱷᱟᱲᱠᱷᱚᱸᱰ ᱯᱚᱱᱚᱛ ᱨᱮ ᱱᱤᱭᱳᱡᱚᱱ ᱱᱤᱛᱤ ᱵᱟᱵᱚᱫ ᱛᱮ ᱨᱟᱯᱟᱪᱟᱜ ᱫᱚ ᱛᱚᱸᱜᱮ ᱨᱮ ᱢᱮᱱᱟᱜ ᱟᱠᱟᱫᱟ᱾ ᱡᱷᱟᱲᱠᱷᱚᱸᱰ ᱨᱮᱱ ᱡᱩᱣᱟᱹᱱ ᱠᱚ ᱱᱚᱣᱟ ᱟᱸᱥ ᱨᱮ ᱢᱮᱱᱟᱜ ᱟᱠᱟᱫ ᱠᱚᱣᱟ ᱡᱮ ᱡᱷᱟᱲᱠᱷᱚᱸᱰ ᱯᱚᱱᱚᱛ ᱨᱮ ᱡᱟᱛᱮ ᱱᱚᱝᱠᱟᱱ ᱱᱤᱭᱳᱡᱚᱱ ᱱᱤᱛᱤ ᱦᱩᱭᱩᱜᱚᱜ ᱢᱟ, ᱡᱟᱛᱮ ᱠᱚᱨᱮ ᱱᱚᱰᱮ ᱨᱮᱱ ᱡᱩᱣᱟᱹᱱ ᱠᱚ ᱡᱟᱹᱥᱛᱤ ᱫᱟᱣ ᱠᱚ ᱧᱟᱢ ᱢᱟ᱾ ᱟᱨ ᱱᱚᱣᱟ ᱢᱩᱫᱽᱨᱮ ᱦᱚᱞᱟ ᱡᱷᱟᱲᱠᱷᱚᱸᱰ ᱵᱤᱫᱷᱟᱱ ᱥᱚᱵᱷᱟ ᱨᱮᱱᱟᱜ ᱛᱩᱨᱩᱭ ᱟᱱᱟᱜ ᱢᱟᱦᱟ, ᱢᱮᱱᱫᱚ ᱢᱚᱱᱥᱩᱱ ᱥᱮᱥᱚᱱ ᱨᱮᱱᱟᱜ ᱢᱩᱪᱟᱹᱫ ᱢᱟᱦᱟ ᱨᱮ ᱡᱷᱟᱲᱠᱷᱚᱸᱰ CM ᱦᱮᱢᱚᱱᱛ ᱥᱚᱨᱮᱱ ᱢᱟᱨᱟᱝ ᱩᱪᱷᱟᱹᱱ ᱠᱮᱫᱟᱭ ᱡᱮ ᱵᱟᱦᱨᱮ ᱨᱮᱱ ᱦᱚᱲ ᱡᱷᱟᱲᱠᱷᱚᱸᱰ ᱨᱮ ᱵᱟᱝ ᱠᱚ ᱧᱟᱢᱟ ᱪᱟᱹᱠᱨᱤ᱾ 60% तो SC है अध्यक्ष महोदय, और 40% है। क्या 40% में क्या 40% सब बाहर के होंगे? ऐसा तो नहीं हो सकता। कि सरकार की स्पष्ट सोच थी कि यहां 100% लोग, स्थानीय लोगों की नियुक्ति हो। इसी को लेके हम लोगों ने पूर्व में 32 आधारित नियोजन नीति हम लोगों ने लाने का प्रयास किया था अध्यक्ष महोदय, सदन से पारित भी किया, लेकिन महामहिम के यहां जाकर के ये फंस गया और वो भी इस तरीके से उलझा कि हम दोबारा इस सदन में उसमें बहस नहीं कर पा रहे हैं। लेकिन हमारी पूरी मंशा है कि 32 खतियान आधारित नियुक्ति फिर से हो, इसके लिए हम फिर से विधेयक लाएंगे, फिर से भेजेंगे अध्यक्ष महोदय। ये हमारी बिल्कुल स्पष्ट सोच है। और वर्तमान में जो ये खुद पूछ रहे हैं, इनको एक बार अपने गिरेबान में भी झांकना चाहिए था कि वर्तमान में किस परिस्थिति, किस नियमावली से नियुक्ति हो रही है। ये सवाल बड़ा अजीब था। मंत्री को ये बात पूछा जा रहा है, ये खुद से ये नहीं पूछ पा रहे हैं कि ये नियम बनाया था किसने। ये नियम तो उन्हीं लोगों ने बनाया था अध्यक्ष महोदय। इन्हीं लोगों की वजह से आज ये स्थिति हुई पड़ी है। आज इतने सारे नौजवान, हम लोगों ने सभी नौजवानों से इस विषय में पूछा, क्या हम लोग 19 के 32 आधारित नियोजन नीति का इंतजार करें कि वर्तमान परिस्थिति के साथ ही आगे बढ़ा जाए? नौजवान को अगर वक्त पर राह नहीं दिखाया गया, अध्यक्ष महोदय, तो वो भटक जाता है। अगर वो एक बार भटक गया, अध्यक्ष महोदय, फिर दोबारा उसको रास्ते पे लाना फिर बहुत जद्दोजहद का काम है, अध्यक्ष महोदय। और उसमें कितने सारी उल्टे सीधे कार्य होंगे, ये कह पाना बड़ा मुश्किल है, अध्यक्ष महोदय। इसीलिए हम लोगों ने वर्तमान हमारे नौजवानों का जो डिस्ट्रेस था, उसको कम करने का एक प्रयास किया कि इस बार चलो हम लोग इसी नीति के साथ आगे बढ़ें। प्रयास हम लोग का इसका बिल्कुल। और अध्यक्ष महोदय, आपको पता है अध्यक्ष महोदय, वैसे भी वर्तमान परिस्थिति में 60% तो ऐसे ही रिजर्व कैटेगरी का बना हुआ है, 50% एसटी, एससी, ओबीसी में बंटता है, 10% जो आर्थिक रूप से कमजोर लोग हैं उनके लिए। 60% तो ऐसे ही, अध्यक्ष महोदय, और 40% है। क्या 40% में क्या 40% सब बाहर के होंगे? ऐसा तो नहीं हो सकता। और आज भी, अध्यक्ष महोदय, जब इनके वक्त में 75% लोग बाहर से आते थे, आज सरकार की कड़ी निगरानी में और बिना किसी डर भय के पदाधिकारी के काम करने का आजादी से निर्भीक होकर आज के दिन में, अध्यक्ष महोदय, बहुत मुश्किल से 15-20% ही लोग बाहर से इसमें घुस पा रहे हैं। और मुझे नहीं लगता है, अध्यक्ष महोदय, वो भी ज्यादा दिन दूर नहीं कि आने वाला समय में हम इस परिस्थिति में भी उस 20% को 0% में ले जाने का हम काम करेंगे। ᱚᱵᱷᱤᱡᱤᱛ ᱢᱟᱨᱟᱱᱰᱤ ᱨᱮᱱ ᱜᱷᱟᱨᱚᱸᱡᱽ ᱦᱚᱲ ᱱᱤᱛ ᱛᱟᱺᱜᱤ ᱨᱮ ᱢᱮᱱᱟᱜ ᱟᱠᱟᱫ ᱠᱚᱣᱟ ᱡᱮ ᱛᱤᱱ ᱠᱚᱛᱮ ᱚᱲᱟᱜ ᱨᱮ ᱨᱩᱣᱟᱹᱲ ᱦᱤᱡᱩᱜᱼᱟᱭ᱾ ᱠᱟᱹᱢᱤ ᱞᱟᱹᱜᱤᱫ ᱛᱮ ᱞᱟᱫᱟᱠ ᱮ ᱥᱮᱱ ᱟᱠᱟᱱᱟ, ᱢᱮᱱᱫᱚ ᱪᱟᱞᱟᱣ ᱟᱠᱟᱱᱟᱭ ᱟᱨ ᱱᱤᱛ ᱦᱟᱹᱵᱤᱡ ᱵᱟᱭ ᱨᱩᱣᱟᱹᱲ ᱟᱠᱟᱱᱟ᱾ ᱱᱩᱭ ᱡᱟᱦᱟᱸᱭ ᱜᱚᱜᱚ ᱦᱚᱲ ᱵᱚᱱ ᱧᱮᱞᱮ ᱠᱟᱱᱟ, ᱱᱩᱭ ᱜᱚᱜᱚ ᱦᱚᱲ ᱱᱤᱛ ᱢᱩᱪᱟᱹᱫ ᱵᱷᱚᱨᱥᱟ ᱨᱮ ᱯᱩᱞᱤᱥ ᱴᱷᱮᱱᱮ ᱥᱮᱴᱮᱨ ᱟᱠᱟᱱᱟ ᱟᱨ ᱱᱩᱭ ᱛᱟᱺᱜᱤ ᱨᱮ ᱢᱮᱱᱟᱭ ᱠᱟᱫᱮ ᱡᱮ ᱛᱤᱱ ᱠᱚᱛᱮ ᱟᱡ ᱨᱮᱱ ᱵᱟᱵᱟ ᱦᱚᱲ ᱚᱲᱟᱜ ᱛᱮᱭ ᱨᱩᱣᱟᱹᱲ ᱦᱤᱡᱩᱜᱼᱟᱭ᱾ ᱠᱟᱹᱢᱤ ᱮᱢ ᱧᱩᱛᱩᱢ ᱠᱟᱛᱮ ᱢᱤᱫᱴᱟᱝ ᱫᱩᱢᱠᱟ ᱨᱮᱭᱟᱜ ᱡᱟᱢᱟ ᱛᱷᱟᱱᱟ ᱴᱚᱴᱷᱟ ᱨᱮᱭᱟᱜ ᱞᱟᱠᱲᱟ ᱡᱚᱲᱤᱭᱟ ᱠᱷᱚᱱ ᱢᱤᱫᱴᱟᱝ ᱟᱹᱫᱤᱵᱟᱹᱥᱤ ᱥᱟᱱᱛᱟᱲ ᱜᱟᱛᱟᱠ ᱨᱤᱱᱤᱡ ᱡᱩᱣᱟᱹᱱ ᱠᱚᱲᱟ ᱧᱩᱛᱩᱢ ᱛᱟᱭ ᱚᱵᱷᱤᱡᱤᱛ ᱢᱟᱨᱟᱱᱰᱤ ᱞᱮᱦ ᱞᱟᱫᱟᱠ ᱛᱮᱠᱚ ᱤᱫᱤ ᱠᱟᱫᱮᱭᱟ᱾ ᱢᱮᱱᱠᱷᱟᱱ ᱱᱤᱛ ᱦᱟᱹᱵᱤᱡ ᱛᱮ ᱩᱱᱤᱭᱟᱜ ᱡᱟᱦᱟᱱ ᱠᱷᱚᱵᱚᱨ ᱵᱟᱹᱱᱩᱜ ᱟᱠᱟᱫ ᱛᱟᱭᱟ᱾ ᱱᱚᱣᱟ ᱵᱟᱵᱚᱛ ᱛᱮ ᱱᱤᱛ ᱟᱡ ᱨᱮᱱ ᱮᱨᱟ ᱯᱩᱞᱤᱥ ᱴᱷᱮᱱ ᱱᱚᱣᱟᱭ ᱱᱮᱦᱚᱨ ᱠᱟᱱᱟ ᱡᱮ ᱞᱚᱜᱚᱱ ᱠᱷᱚᱱ ᱞᱚᱜᱚᱱ ᱚᱵᱷᱤᱡᱤᱛ ᱢᱟᱨᱟᱱᱰᱤ ᱚᱲᱟᱜ ᱛᱮ ᱨᱩᱣᱟᱹᱲ ᱟᱹᱜᱩ ᱠᱟᱭ ᱢᱟᱠᱚ᱾ ᱜᱷᱟᱨᱚᱸᱡᱽ ᱨᱮᱱ ᱦᱚᱲ ᱠᱚ ᱟᱨᱳᱯ ᱢᱮᱱᱟᱜ ᱠᱟᱫᱟ ᱡᱮ ᱟᱱᱣᱟᱨ ᱟᱱᱥᱟᱨᱤ ᱧᱩᱛᱩᱢᱟᱱ ᱢᱤᱫᱴᱟᱝ ᱴᱷᱤᱠᱟᱹᱫᱟᱨ ᱚᱵᱷᱤᱡᱤᱛ ᱢᱟᱨᱟᱱᱰᱤ ᱠᱟᱹᱢᱤ ᱮᱢ ᱦᱚᱪᱚ ᱨᱮᱭᱟᱜ ᱧᱩᱛᱩᱢ ᱠᱟᱛᱮ ᱞᱮᱦ ᱞᱟᱫᱟᱠ ᱛᱮ ᱤᱫᱤ ᱠᱟᱫᱮᱭᱟ᱾ ᱞᱮᱦ ᱞᱟᱫᱟᱠ ᱛᱮ ᱪᱟᱞᱟᱣᱮᱱ ᱛᱟᱭᱚᱢ ᱡᱟᱦᱟᱸ ᱞᱮᱠᱟᱱᱟᱜ ᱡᱳᱜᱟᱡᱳᱜᱽ ᱩᱱᱤᱭᱟᱜ ᱱᱤᱛ ᱦᱟᱹᱵᱤᱡ ᱛᱮ ᱵᱟᱝ ᱦᱩᱭ ᱟᱠᱟᱱᱟ᱾ ᱚᱱᱟ ᱞᱟᱹᱜᱤᱫ ᱛᱮ ᱟᱠᱚ ᱜᱷᱟᱨᱚᱸᱡᱽ ᱨᱮᱱ ᱦᱚᱲ ᱠᱚ ᱪᱤᱱᱛᱟᱹᱜ ᱠᱟᱱᱟ ᱟᱨ ᱯᱩᱞᱤᱥ ᱴᱷᱮᱱ ᱱᱚᱣᱟ ᱠᱚ ᱟᱨᱫᱟᱥ ᱠᱟᱱᱟ ᱡᱮ ᱞᱚᱜᱚᱱ ᱠᱷᱚᱱ ᱞᱚᱜᱚᱱ ᱚᱵᱷᱤᱡᱤᱛ ᱢᱟᱨᱟᱱᱰᱤ ᱚᱲᱟᱜ ᱛᱮᱠᱚ ᱨᱩᱣᱟᱹᱲ ᱟᱹᱜᱩ ᱠᱟᱭ ᱢᱟ᱾ सर, मामला ये है कि मेरे पति को काम करने ले गया था लद्दाख, तो अभी बातचीत भी नहीं होता है। लेके वही श्रीवास्तव और ये रहमान अंसारी लेके गए थे, तो बातचीत भी नहीं हो पाता है। और जब ये मेट को फ़ोन करते हैं, वो आया है, बोले थे लाने के लिए, तो वो अकेले आ गया, उसको लेके नहीं आया। क्या नाम है मेट का? मेट का ये रहमान। आपका कहाँ घर है और पति का क्या नाम है? पति का नाम अभिजीत मरांडी है, गांव लकड़झरिया। कब ले गया था काम कराने के लिए? 11 जून को, 11 जून को। तो आप मेट से बात किए, क्या बोला मेट? बोला कि यहाँ पहुँचा देंगे कुछ देर के बाद। तो जब ये मेरा पति उससे बात करने का कोशिश किया तो वो बातें नहीं कर रहा उससे। तो अभी आप कहाँ आए हैं? एसपी ऑफिस अभी आए हैं। क्या चाहते हैं आप? कि चाहते हैं हम कि मेरे पति को वापस लाया जाए। ᱵᱟᱲᱟᱭ ᱧᱟᱢ ᱟᱠᱟᱱᱟ ᱡᱮ ᱯᱟᱨᱚᱢᱮᱱ 11 ᱡᱩᱱ ᱦᱤᱞᱳᱜ ᱟᱱᱣᱟᱨ ᱟᱱᱥᱟᱨᱤ ᱟᱨ ᱢᱤᱫᱴᱟᱝ ᱥᱨᱤᱵᱟᱥᱛᱚᱵ ᱧᱩᱛᱩᱢᱟᱱ ᱢᱤᱫᱴᱟᱝ ᱦᱚᱲ ᱚᱵᱷᱤᱡᱤᱛ ᱢᱟᱨᱟᱱᱰᱤ ᱡᱟᱹᱥᱛᱤ ᱠᱟᱹᱣᱰᱤ ᱮᱢ ᱦᱚᱪᱚ ᱨᱮᱭᱟᱜ ᱧᱩᱛᱩᱢ ᱠᱟᱛᱮ ᱟᱨ ᱵᱟᱝ ᱠᱟᱹᱢᱤ ᱧᱩᱛᱩᱢ ᱠᱟᱛᱮ ᱞᱮᱦ ᱞᱟᱫᱟᱠᱷ ᱛᱮᱠᱚ ᱤᱫᱤ ᱟᱠᱟᱫᱮᱭᱟ᱾ ᱞᱮᱦ ᱞᱟᱫᱟᱠᱷ ᱛᱮ ᱤᱫᱤ ᱛᱟᱭᱚᱢ ᱱᱤᱛ ᱦᱟᱹᱵᱤᱡ ᱛᱮ ᱡᱳᱜᱟᱡᱳᱜᱽ ᱵᱟᱝ ᱦᱩᱭ ᱟᱠᱟᱱᱟ, ᱡᱟᱦᱟᱸ ᱠᱷᱟᱹᱛᱤᱨ ᱛᱮ ᱱᱤᱛ ᱜᱷᱟᱨᱚᱸᱡᱽ ᱨᱮᱱ ᱦᱚᱲ ᱯᱩᱞᱤᱥ ᱴᱷᱮᱱ ᱠᱚ ᱵᱷᱚᱨᱥᱟᱣ ᱟᱠᱟᱱᱟ᱾ देखिए, महिला जो है, इनके पति को, मेट रहमान अंसारी और एक श्रीवास्तव बोल के मेट है, इन दोनों ने इनके सामने से बहला फुसला करके 11 जून को यहाँ से लेके गया था कि तुमको 16,000 रुपया वेतन देंगे। हमारे यहाँ भुखमरी के कारण मजदूर चले जाते हैं। अभी इनका मजदूर गए हुए 2.5 महीना से ऊपर हो गए, लेकिन इनके पति को ना ही वहाँ पैसा दिया जाता है। पैसा मांगने पर उनको बोलता है कि तुमको पैसा नहीं देंगे, उनको आपत्तिजनक धमकी वगैरह देती है। ये महिला है, इसलिए इनके साथ हम आए हैं कि आवाज़ उठाएं। ᱱᱤᱛᱤ ᱟᱭᱳᱜᱟᱜ ᱨᱤᱯᱳᱨᱴ ᱞᱮᱠᱟᱛᱮ ᱵᱟᱲᱟᱭ ᱠᱟᱱᱟ ᱡᱮ ᱡᱷᱟᱲᱠᱷᱚᱸᱰ ᱯᱚᱱᱚᱛ ᱫᱚ ᱫᱚᱥᱟᱨ ᱨᱮᱸᱜᱮᱡ ᱯᱚᱱᱚᱛ ᱞᱮᱠᱟᱛᱮ ᱩᱯᱨᱩᱢ ᱢᱮᱱᱟᱜ ᱟᱠᱟᱫᱟ᱾ ᱡᱷᱟᱲᱠᱷᱚᱸᱰ ᱯᱚᱱᱚᱛ ᱨᱮ ᱡᱟᱹᱥᱛᱤ ᱠᱟᱛᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱩᱱᱠᱩ ᱟᱹᱫᱤᱵᱟᱹᱥᱤ ᱦᱚᱲ ᱱᱤᱡᱮᱨᱟᱜ ᱜᱷᱟᱨᱚᱸᱡᱽ ᱱᱟᱯᱟᱭ ᱥᱟᱺᱦᱤᱡ ᱛᱮ ᱪᱟᱞᱟᱣ ᱞᱟᱹᱜᱤᱫ ᱛᱮ ᱛᱟᱢᱤᱞᱱᱟᱰᱩ ᱠᱷᱚᱱ ᱮᱛᱚᱦᱚᱵ ᱠᱟᱛᱮ ᱞᱮᱦ ᱞᱟᱫᱟᱠᱷ ᱦᱟᱹᱵᱤᱡ ᱥᱟᱺᱜᱤᱧ ᱥᱟᱺᱜᱤᱧ ᱠᱟᱹᱢᱤ ᱞᱟᱹᱜᱤᱫ ᱠᱚ ᱪᱟᱞᱟᱜ ᱛᱟᱦᱮᱱᱟ, ᱡᱟᱛᱮ ᱟᱠᱚ ᱱᱟᱯᱟᱭ ᱥᱟᱺᱦᱤᱡ ᱛᱮ ᱟᱠᱚᱣᱟᱜ ᱜᱷᱟᱨᱚᱸᱡᱽ ᱠᱚ ᱪᱟᱞᱟᱣ ᱫᱟᱲᱮᱭᱟᱜ ᱢᱟ᱾ ᱢᱮᱱᱠᱷᱟᱱ ᱴᱷᱤᱠ ᱱᱚᱝᱠᱟ ᱜᱮ ᱚᱵᱷᱤᱡᱤᱛ ᱞᱮᱠᱟᱜᱮ ᱟᱨᱦᱚᱸ ᱟᱹᱰᱤ ᱜᱟᱱ ᱦᱚᱲ ᱡᱟᱦᱟᱸᱭ ᱵᱟᱦᱨᱮ ᱠᱟᱹᱢᱤ ᱪᱟᱞᱟᱜ ᱦᱩᱭᱩᱜ ᱠᱟᱱ ᱛᱟᱠᱚᱣᱟ᱾ ᱛᱮᱦᱮᱧ ᱟᱹᱫᱤᱵᱟᱹᱥᱤ ᱠᱚᱣᱟᱜ ᱡᱷᱟᱲᱠᱷᱚᱸᱰ ᱯᱚᱱᱚᱛ ᱨᱮ ᱜᱟᱲ ᱢᱮᱱᱟᱜ ᱟᱠᱟᱫᱟ, ᱢᱮᱱᱠᱷᱟᱱ ᱮᱱᱛᱮ ᱨᱮᱦᱚᱸ ᱡᱷᱟᱲᱠᱷᱚᱸᱰ ᱯᱚᱱᱚᱛ ᱨᱮᱱ ᱟᱹᱰᱤ ᱜᱟᱱ ᱜᱮ ᱱᱚᱝᱠᱟᱱ ᱡᱩᱣᱟᱹᱱ ᱠᱚ ᱱᱤᱛ ᱠᱟᱹᱢᱤ ᱧᱟᱢ ᱞᱟᱹᱜᱤᱫ ᱛᱮ ᱵᱟᱦᱨᱮ ᱵᱟᱦᱨᱮ ᱪᱟᱞᱟᱜ ᱦᱩᱭᱩᱜ ᱠᱟᱱ ᱛᱟᱠᱚᱣᱟ᱾ ᱱᱤᱛ ᱚᱵᱷᱤᱡᱤᱛ ᱨᱮᱱ ᱜᱷᱟᱨᱚᱸᱡᱽ ᱦᱚᱲ ᱠᱚ ᱱᱚᱣᱟ ᱯᱩᱞᱤᱥ ᱴᱷᱮᱱ ᱠᱚ ᱟᱨᱫᱟᱥ ᱠᱟᱱᱟ ᱡᱮ ᱞᱚᱜᱚᱱ ᱠᱷᱚᱱ ᱞᱚᱜᱚᱱ ᱚᱵᱷᱤᱡᱤᱛ ᱚᱲᱟᱜ ᱛᱮᱠᱚ ᱨᱩᱣᱟᱹᱲ ᱟᱹᱜᱩ ᱠᱟᱭ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱟᱨᱟᱭ ᱠᱟᱱᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱟᱨ ᱚᱱᱟ ᱵᱟᱵᱚᱛ ᱛᱮ ᱫᱩᱢᱠᱟᱹ ᱥᱟᱶᱛᱮ ᱥᱟᱱᱟᱢ ᱴᱚᱴᱷᱟ ᱨᱮᱜᱮ ᱟᱹᱫᱤᱵᱟᱹᱥᱤ ᱦᱚᱲ ᱠᱚ ᱡᱟᱜᱟᱣᱮᱫ ᱠᱚᱣᱟ᱾ ᱢᱮᱱᱫᱚ ᱫᱩᱢᱠᱟᱹ ᱨᱮᱱᱟᱜ ᱥᱟᱨᱟᱭᱦᱟᱴ ᱯᱨᱚᱠᱷᱚᱸᱰ, ᱡᱟᱦᱟᱸ ᱫᱚ ᱯᱨᱚᱢᱩᱠᱷ ᱟᱨ ᱥᱟᱱᱛᱟᱲ ᱥᱚᱢᱟᱡᱽ ᱨᱮᱱ ᱦᱚᱲ ᱵᱤᱥᱥᱚ ᱟᱹᱫᱤᱵᱟᱹᱥᱤ ᱫᱤᱵᱚᱥ ᱵᱟᱵᱚᱛ ᱛᱮ ᱥᱟᱯᱲᱟᱣ ᱠᱟᱹᱢᱤ ᱦᱚᱨᱟ ᱨᱮᱠᱚ ᱪᱷᱩᱴᱟᱹᱣ ᱟᱠᱟᱱᱟ ᱢᱤᱫ ᱞᱮᱛᱟᱲ᱾ ᱞᱮᱠᱟ 9 ᱟᱜᱚᱥᱴ ᱦᱤᱞᱳᱜ ᱦᱩᱭᱩᱜ ᱞᱟᱹᱜᱤᱫ ᱵᱤᱥᱥᱚ ᱟᱹᱫᱤᱵᱟᱹᱥᱤ ᱫᱤᱵᱚᱥ᱾ ᱟᱨ ᱱᱚᱣᱟ ᱟᱹᱫᱤᱵᱟᱹᱥᱤ ᱫᱤᱵᱚᱥ ᱵᱟᱵᱚᱛ ᱛᱮ ᱱᱤᱛ ᱜᱚᱴᱟ ᱴᱚᱴᱷᱟ ᱨᱮᱜᱮ ᱱᱤᱛ ᱟᱹᱫᱤᱵᱟᱹᱥᱤ ᱠᱚ ᱪᱤᱨᱜᱟᱹᱞ ᱞᱟᱹᱜᱤᱫ ᱟᱨ ᱵᱟᱝ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ ᱛᱮ ᱱᱤᱛ ᱦᱚᱲ ᱠᱚ ᱪᱤᱨᱜᱟᱹᱞᱮᱫ ᱠᱚᱣᱟ᱾ ᱴᱷᱤᱠ ᱱᱚᱝᱠᱟ ᱪᱤᱛᱟᱹᱨ ᱜᱮ ᱡᱷᱟᱞᱠᱟᱣ ᱨᱟᱠᱟᱵ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱫᱩᱢᱠᱟ ᱥᱟᱨᱟᱭᱦᱟᱴ ᱯᱨᱚᱠᱷᱚᱸᱰ ᱨᱮ, ᱡᱟᱦᱟᱸ ᱨᱮ ᱯᱨᱚᱠᱷᱚᱸᱰ ᱢᱩᱠᱷᱤᱭᱟᱹ ᱟᱨ ᱥᱟᱱᱛᱟᱲ ᱥᱚᱢᱟᱡᱽ ᱨᱮᱱ ᱥᱩᱥᱟᱹᱨᱤᱭᱟᱹ ᱠᱚ ᱵᱤᱥᱣ ᱟᱹᱫᱤᱵᱟᱹᱥᱤ ᱫᱤᱵᱚᱥ ᱞᱟᱥᱟᱲᱦᱮᱫ ᱛᱮ ᱥᱟᱡᱟᱣ ᱥᱟᱯᱲᱟᱣ ᱠᱟᱹᱢᱤ ᱦᱚᱨᱟ ᱛᱚᱸᱜᱮ ᱠᱚ ᱫᱚᱦᱚ ᱠᱟᱫᱟ᱾ ᱥᱟᱱᱛᱟᱞ ᱥᱚᱢᱟᱡᱽ ᱨᱮᱱ ᱥᱚᱝᱨᱚᱠᱷᱚᱠ ᱥᱚᱢᱵᱷᱩ ᱦᱮᱢᱵᱨᱚᱢᱟᱜ ᱟᱹᱭᱩᱨ ᱛᱮ ᱟᱹᱨᱤᱪᱟᱹᱞᱤ ᱥᱩᱥᱟᱹᱨᱤᱭᱟᱹ ᱥᱚᱢᱤᱛᱤ, ᱚᱞᱪᱤᱠᱤ ᱦᱩᱞ ᱵᱟᱹᱭᱥᱤ ᱨᱮᱱ ᱥᱩᱛᱨᱮᱛ ᱟᱨ ᱟᱹᱫᱤᱵᱟᱹᱥᱤ ᱯᱨᱚᱠᱷᱚᱸᱰ ᱭᱩᱱᱤᱴ ᱨᱮᱱ ᱠᱟᱹᱢᱤᱭᱟᱹ ᱠᱚ ᱯᱨᱚᱠᱷᱚᱸᱰ ᱥᱛᱚᱨ ᱨᱮ 9 ᱟᱜᱚᱥᱴ ᱟᱹᱫᱤᱵᱟᱹᱥᱤ ᱫᱤᱵᱚᱥ ᱢᱟᱱᱟᱣ ᱤᱫᱤ ᱠᱟᱛᱮ ᱥᱟᱨᱟᱭᱟᱦᱟᱴ ᱯᱨᱚᱠᱷᱚᱸᱰ ᱨᱮ 97 ᱜᱚᱴᱟᱝ ᱟᱹᱫᱤᱵᱟᱹᱥᱤ ᱟᱹᱛᱩ ᱢᱩᱫᱽᱨᱮ 20 ᱜᱚᱴᱟᱝ ᱟᱹᱫᱤᱵᱟᱹᱥᱤ ᱟᱹᱛᱩ ᱨᱮ ᱪᱟᱞᱟᱣ ᱠᱟᱛᱮ ᱢᱟᱹᱡᱷᱤ ᱵᱟᱵᱟ, ᱯᱟᱨᱟᱱᱤᱠ ᱵᱟᱵᱟ, ᱡᱚᱜᱽ ᱢᱟᱹᱡᱷᱤ, ᱠᱩᱰᱟᱹᱢ ᱱᱟᱭᱠᱮ ᱟᱨᱦᱚᱸ ᱮᱢᱟᱱ ᱢᱤᱫ ᱴᱷᱮᱱ ᱡᱟᱨᱣᱟ ᱠᱟᱛᱮ ᱦᱚᱲ ᱠᱚ ᱪᱤᱨᱜᱟᱹᱞ ᱠᱮᱫ ᱠᱚᱣᱟ᱾ ᱟᱹᱜᱩ ᱟᱠᱟᱫ ᱚᱱᱟ ᱢᱚᱡᱽ ᱛᱮ ᱟᱨᱦᱚᱸ ᱠᱟᱹᱢᱤ ᱠᱚ᱾ ᱚᱱᱟ ᱯᱟᱥᱮᱡ ᱢᱤᱫᱴᱟᱝ ᱟᱵᱚ ᱵᱚᱞᱮ ᱩᱫᱩᱜ ᱟᱵᱚᱱ ᱠᱟᱱᱟ᱾ ᱟᱫᱚ ᱱᱤᱭᱟᱹ ᱠᱚ ᱢᱮᱱ ᱛᱮᱜᱮ ᱱᱚᱜᱼᱚᱭ ᱟᱞᱮ ᱡᱚᱛᱚ ᱡᱩᱣᱟᱹᱱ ᱠᱚᱲᱟ ᱠᱚ ᱟᱨ ᱥᱮ ᱵᱟᱵᱟ ᱛᱟᱠᱚ ᱞᱮᱠᱟᱱ ᱠᱚ ᱢᱤᱞᱟᱹᱣ ᱠᱟᱛᱮ ᱟᱞᱮ ᱞᱮ ᱥᱚᱦᱚᱨ ᱥᱮᱴᱮᱨ ᱠᱟᱱᱟ᱾ ᱟᱫᱚ ᱫᱟᱨᱟᱭ ᱥᱚᱢᱚᱭ ᱨᱮ ᱢᱤᱫᱴᱟᱝ ᱟᱵᱚ ᱵᱤᱥᱣ ᱟᱹᱫᱤᱵᱟᱹᱥᱤ ᱫᱤᱵᱚᱥ ᱢᱟᱱᱟᱣ ᱦᱩᱭᱩᱜ ᱠᱟᱱᱟ᱾ ᱟᱫᱚ ᱚᱱᱟ ᱵᱤᱥᱣ ᱟᱹᱫᱤᱵᱟᱹᱥᱤ ᱫᱤᱵᱚᱥ ᱞᱟᱹᱜᱤᱫ ᱛᱮ ᱢᱤᱢᱤᱫ ᱟᱹᱛᱩ ᱠᱷᱚᱱ ᱟᱯᱮ ᱱᱚᱰᱮ ᱠᱷᱚᱱ ᱡᱩᱣᱟᱹᱱ ᱠᱚᱲᱟ ᱠᱩᱲᱤ ᱠᱚ ᱟᱨ ᱜᱚᱜᱚ ᱵᱟᱵᱟ ᱠᱚ ᱡᱚᱛᱚ ᱟᱯᱮ ᱴᱷᱮᱱ ᱱᱮᱦᱚᱨ ᱢᱮᱱᱟᱜᱼᱟ, ᱯᱨᱚᱠᱷᱚᱸᱰ ᱥᱛᱚᱨ ᱨᱮ, ᱯᱨᱚᱠᱷᱚᱸᱰ ᱯᱚᱨᱤᱥᱚᱨ ᱨᱮ ᱚᱸᱰᱮ ᱢᱟᱱᱟᱣ ᱦᱩᱭᱩᱜ ᱠᱟᱱᱟ᱾ ᱟᱭᱢᱟ ᱥᱟᱞ ᱠᱷᱚᱱ ᱜᱮ ᱱᱚᱝᱠᱟ ᱢᱟᱱᱟᱣ ᱟᱹᱜᱩ ᱦᱩᱭᱩᱜ ᱠᱟᱱᱟ᱾ ᱟᱫᱚ ᱚᱠᱛᱮ ᱱᱟᱹᱯᱤᱛ ᱨᱮ ᱛᱷᱚᱲᱟ ᱜᱟᱱ ᱩᱱᱟᱹᱜ ᱦᱚᱲ ᱡᱩᱢᱤᱫ ᱵᱟᱝ ᱦᱩᱭ ᱫᱟᱲᱮᱭᱟᱜ ᱠᱟᱱ ᱛᱟᱦᱮᱸᱫ ᱛᱮ ᱦᱟᱨ ᱥᱟᱞ ᱫᱚ ᱱᱮᱣᱛᱟ ᱥᱮ ᱵᱟᱞᱮ ᱥᱮᱴᱮᱨ ᱫᱟᱲᱮᱭᱟᱜ ᱠᱟᱱ ᱛᱟᱦᱮᱱᱟ᱾ ᱦᱮᱸ, ᱟᱫᱚ ᱢᱟ ᱱᱤᱭᱟᱹ ᱫᱷᱚᱢ ᱟᱯᱮ ᱱᱚᱜᱼᱚᱭ 9 ᱟᱜᱚᱥᱴ ᱞᱟᱹᱜᱤᱫ ᱵᱤᱥᱣ ᱟᱹᱫᱤᱵᱟᱹᱥᱤ ᱫᱤᱵᱚᱥ ᱟᱨ ᱵᱷᱤᱱ ᱵᱷᱤᱱ ᱥᱮᱫ ᱯᱮ ᱵᱟᱲᱟᱭ ᱜᱮᱭᱟ, ᱢᱚᱱᱤᱯᱩᱨ ᱨᱮᱦᱚᱸ ᱟᱹᱫᱤᱵᱟᱹᱥᱤ ᱥᱟᱶᱛᱮ ᱪᱮᱫ ᱞᱮᱠᱟ ᱜᱷᱚᱴᱱᱟ ᱜᱷᱟᱴᱟᱜ ᱠᱟᱱᱟ, ᱢᱚᱫᱽᱫᱷᱚ ᱯᱨᱚᱫᱮᱥ ᱨᱮᱦᱚᱸ ᱜᱷᱚᱴᱱᱟ ᱜᱷᱟᱴᱟᱜ ᱠᱟᱱᱟ, ᱟᱨ ᱥᱮ ᱟᱵᱚ ᱱᱚᱰᱮ ᱡᱷᱟᱲᱠᱷᱚᱸᱰ ᱨᱮᱦᱚᱸ ᱜᱷᱚᱴᱱᱟ ᱜᱷᱟᱴᱟᱜ ᱠᱟᱱᱟ᱾ ᱚᱱᱟ ᱞᱮᱠᱟᱛᱮ ᱟᱵᱚ ᱫᱚ ᱱᱤᱛᱚᱜ ᱡᱩᱢᱤᱫᱚᱜ ᱟᱨ ᱟᱵᱚᱣᱟᱜ ᱫᱷᱚᱨᱚᱢ ᱠᱷᱩᱱᱴᱤ ᱠᱮᱴᱮᱡ ᱨᱩᱣᱟᱹᱲ ᱟᱨ ᱠᱮᱴᱮᱡ ᱢᱮᱱᱟᱜ ᱠᱷᱟᱱ ᱟᱨᱦᱚᱸ ᱚᱱᱠᱟ ᱥᱟᱜᱟᱲ ᱵᱚᱱ ᱞᱟᱜᱟ ᱞᱟᱦᱟᱭ᱾ ᱟᱫᱚ ᱱᱚᱣᱟ ᱠᱚ ᱢᱟᱱ ᱠᱟᱛᱮ, ᱤᱭᱟᱹ ᱠᱟᱛᱮ ᱟᱯᱮ ᱵᱚᱞᱮ ᱱᱚᱜᱼᱚᱭ 9 ᱟᱜᱚᱥᱴ ᱞᱟᱹᱜᱤᱫ ᱦᱩᱫᱟᱹᱣᱟᱱ ᱦᱚᱲ ᱠᱷᱚᱡ ᱫᱚ ᱯᱚᱭᱥᱟ ᱮᱱᱛᱮᱫ ᱢᱤᱫᱴᱟᱝ ᱫᱚᱦᱚ ᱠᱟᱱᱟ 100 ᱴᱟᱠᱟ ᱠᱟᱛᱮ ᱪᱟᱸᱫᱟ, ᱟᱯᱮ ᱜᱚᱲᱚ ᱮᱢᱚᱜ ᱯᱮ᱾ ᱟᱨ ᱟᱹᱛᱩ ᱨᱮᱱ ᱨᱮᱭᱟᱛ ᱡᱮ ᱜᱮ ᱢᱮᱱᱟᱜ ᱠᱚᱣᱟ, ᱠᱩᱞᱦᱤ ᱫᱩᱲᱩᱵ ᱠᱟᱛᱮ ᱡᱮ ᱜᱮ 5-10 ᱴᱟᱠᱟ ᱠᱟᱛᱮ ᱠᱚ ᱜᱚᱲᱚ ᱫᱟᱲᱮᱭᱟᱜᱼᱟ᱾ ᱚᱱᱟ ᱱᱤᱛ ᱵᱚᱱ ᱵᱟᱲᱟᱭ ᱞᱟᱹᱜᱤᱫ ᱡᱮ ᱱᱚᱣᱟ ᱡᱟᱦᱟᱸ ᱵᱤᱥᱣ ᱟᱹᱫᱤᱵᱟᱹᱥᱤ ᱫᱤᱵᱚᱥ 9 ᱟᱜᱚᱥᱴ ᱦᱤᱞᱳᱜ ᱠᱚ ᱢᱟᱱᱟᱣᱮᱫ ᱠᱟᱱᱟ, ᱱᱚᱣᱟ ᱪᱮᱫᱟᱜ ᱥᱮᱨᱢᱟ ᱯᱤᱪᱷᱩ ᱠᱚ ᱢᱟᱱᱟᱣ ᱟᱹᱜᱩᱭᱟ ᱟᱹᱫᱤᱵᱟᱹᱥᱤ ᱥᱚᱢᱟᱡᱽ ᱨᱮᱱ ᱦᱚᱲ ᱠᱚ? ᱱᱚᱣᱟ ᱡᱟᱦᱟᱸ ᱢᱟᱦᱟ ᱢᱮᱱᱟᱜ ᱠᱟᱫᱟ, ᱱᱚᱣᱟ ᱢᱟᱦᱟ ᱢᱟᱱᱟᱣ ᱨᱮᱭᱟᱜ ᱚᱡᱮ ᱫᱚ ᱦᱩᱭᱩᱜ ᱠᱟᱱᱟ ᱡᱮ ᱡᱟᱦᱟᱸ ᱛᱤᱱᱟᱹᱜ ᱜᱮ ᱡᱮᱜᱮᱛ ᱡᱟᱠᱟᱛ ᱨᱮ ᱟᱹᱫᱤᱵᱟᱹᱥᱤ ᱢᱮᱱᱟᱜ ᱠᱟᱜ ᱠᱚᱣᱟ, ᱱᱩᱠᱩ ᱟᱹᱫᱤᱵᱟᱹᱥᱤ ᱢᱤᱫ ᱠᱟᱛᱮ ᱢᱤᱫᱴᱟᱝ ᱢᱚᱧᱪᱚ ᱨᱮ ᱟᱹᱜᱩ ᱨᱮᱭᱟᱜ ᱠᱩᱨᱩᱢᱩᱴᱩ᱾ ᱢᱮᱱᱫᱚ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱱᱟᱦᱟᱪᱟᱨ ᱥᱮ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱠᱚᱪᱞᱚᱱ ᱦᱩᱭᱩᱜ ᱠᱟᱱᱟ, ᱱᱚᱣᱟ ᱠᱚ ᱪᱮᱛᱟᱱ ᱨᱮ ᱪᱮᱠᱟᱛᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱛᱤᱸᱜᱩ ᱠᱮᱴᱮᱡᱚᱜᱼᱟ ᱥᱮ ᱪᱮᱠᱟᱛᱮ ᱱᱚᱣᱟ ᱨᱮᱭᱟᱜ ᱠᱚ ᱵᱤᱨᱳᱫᱟ ᱢᱤᱫ ᱠᱟᱛᱮ, ᱱᱚᱣᱟ ᱠᱚ ᱵᱟᱵᱚᱫ ᱛᱮᱜᱮ ᱥᱟᱵ ᱛᱟᱢᱤᱞ ᱟᱡ ᱥᱟᱹᱦᱤ ᱛᱮ ᱜᱟᱞᱚᱪ ᱠᱟᱛᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱪᱤᱨᱜᱟᱹᱞᱮᱫ ᱠᱚᱣᱟ᱾ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱡᱟᱦᱟᱸ ᱱᱟᱜᱟᱢ ᱢᱮᱱᱟᱜ ᱠᱟᱫᱟ, ᱚᱱᱟ ᱵᱟᱵᱚᱛ ᱛᱮᱦᱚᱸ ᱟᱵᱚ ᱵᱚᱱ ᱛᱟᱢᱤᱞ ᱟᱡ ᱥᱟᱹᱦᱤ ᱛᱮᱵᱚᱱ ᱵᱟᱲᱟᱭ ᱞᱟᱹᱜᱤᱫ᱾ ᱥᱚᱝᱭᱩᱠᱛ ᱨᱟᱥᱴᱨᱚ ᱢᱟᱦᱟᱥᱚᱵᱷᱟ ᱦᱚᱛᱮᱡ ᱛᱮ 1994 ᱨᱮ ᱯᱨᱟᱛᱷᱚᱢᱤᱠ ᱫᱩᱯᱲᱩᱵ ᱨᱮ ᱱᱚᱣᱟ ᱩᱪᱷᱟᱹᱱ ᱟᱠᱟᱱᱟ᱾ 1982 ᱨᱮ ᱡᱟᱦᱟᱸ ᱢᱟᱱᱚᱵ ᱚᱫᱷᱤᱠᱟᱨ ᱨᱮᱭᱟᱜ ᱥᱚᱝᱵᱚᱨᱫᱷᱚᱱ ᱟᱨ ᱥᱚᱝᱨᱚᱠᱷᱚᱱ ᱞᱟᱹᱜᱤᱫ ᱛᱮ ᱡᱟᱦᱟᱸ ᱥᱚᱝᱭᱩᱠᱛ ᱨᱟᱥᱴᱨᱚ ᱨᱮ ᱠᱟᱨᱭᱚᱠᱟᱨᱤ ᱫᱚᱞ ᱨᱮᱭᱟᱜ ᱡᱟᱦᱟᱸ ᱟᱹᱫᱤᱵᱟᱹᱥᱤ ᱟᱵᱟᱫᱤ ᱨᱮ ᱥᱚᱝᱭᱩᱠᱛ ᱨᱟᱥᱴᱨᱚ ᱨᱮᱭᱟᱜ ᱠᱟᱹᱢᱤ ᱦᱚᱨᱟ ᱛᱚᱸᱜᱮ ᱞᱟᱹᱜᱤᱫ ᱛᱮ, ᱢᱮᱱᱫᱚ ᱟᱹᱫᱤᱵᱟᱹᱥᱤ ᱠᱚᱣᱟᱜ ᱩᱛᱱᱟᱹᱣ ᱟᱨ ᱟᱹᱫᱤᱵᱟᱹᱥᱤ ᱠᱚ ᱞᱟᱦᱟᱱᱛᱤ ᱰᱟᱦᱟᱨ ᱛᱮ ᱞᱟᱦᱟᱜ ᱞᱟᱹᱜᱤᱫ ᱛᱮ ᱡᱟᱦᱟᱸ ᱠᱟᱹᱢᱤ ᱦᱚᱨᱟ ᱮᱛᱚᱦᱚᱵ ᱠᱟᱱ ᱛᱟᱦᱮᱱᱟ, ᱚᱱᱟ ᱵᱟᱵᱚᱛ ᱛᱮᱜᱮ ᱪᱟᱸᱫᱚ ᱯᱤᱪᱷᱩ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱞᱮᱠᱟᱛᱮ ᱠᱚ ᱢᱟᱱᱟᱣ ᱟᱹᱜᱩᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾